ᱵᱟᱝ ᱯᱮ ᱧᱟᱢ ᱟᱠᱟᱫᱟ ᱵᱚᱭᱦᱟ᱾ ᱡᱮᱞᱮᱧ ᱥᱮᱨᱮᱧ ᱟᱛᱳ ᱨᱮᱱ ᱱᱤᱛ ᱨᱮᱦᱚᱸ ᱟᱯᱮ ᱞᱤᱧ ᱞᱟᱹᱭ ᱯᱮ ᱠᱟᱱᱟ, ᱟᱹᱞᱤᱧᱟᱜ ᱡᱟᱱᱟᱢ ᱵᱷᱤᱴᱟᱹ ᱟᱛᱳ ᱨᱮᱱ ᱠᱟᱱᱟᱭ ᱚᱱᱤᱞ ᱪᱚᱸᱫᱽᱨᱚ ᱢᱟᱱᱰᱤ ᱫᱚ᱾ ᱟᱹᱞᱤᱧ ᱩᱱᱤ ᱵᱮᱥ ᱠᱟᱛᱮ ᱞᱤᱧ ᱵᱟᱲᱟᱭᱮᱭᱟ᱾ ᱟᱹᱞᱤᱧ ᱢᱤᱫ ᱥᱚᱸᱜᱮ ᱛᱮ ᱫᱟᱬᱟ ᱠᱟᱛᱮ ᱢᱤᱫ ᱥᱚᱸᱜᱮ ᱟᱹᱞᱤᱧ ᱦᱟᱨᱟ ᱵᱩᱨᱩ ᱞᱮᱠᱟᱞᱤᱧ ᱦᱟᱨᱟ ᱵᱩᱨᱩ ᱟᱠᱟᱱᱟ᱾ ᱱᱩᱭ ᱡᱟᱦᱟᱸ ᱠᱟᱛᱷᱟ ᱠᱚ ᱟᱯᱮ ᱥᱤᱠᱷᱟᱣᱮᱫ ᱯᱮᱭᱟᱭ, ᱱᱚᱣᱟ ᱠᱚᱫᱚ ᱯᱷᱟᱞᱛᱩ ᱠᱟᱛᱷᱟ ᱠᱟᱱᱟ᱾ ᱡᱟᱦᱟᱸᱭ ᱤᱭᱩᱴᱩᱵᱽ ᱪᱮᱱᱮᱞ ᱠᱚ ᱪᱟᱞᱟᱣ ᱮᱫᱟ, ᱱᱩᱠᱩ ᱦᱚᱸ ᱚᱠᱚᱭ ᱦᱚᱸ ᱟᱵᱚᱨᱮᱱ ᱫᱚ ᱵᱟᱝ ᱠᱟᱱᱟ ᱠᱚ᱾ ᱢᱟᱞᱫᱟ ᱨᱮᱱ ᱡᱟᱦᱟᱸᱭ ᱵᱷᱩᱥᱜᱩᱰᱩ ᱫᱟᱫᱟᱭ ᱦᱮᱡ ᱟᱠᱟᱱᱟ, ᱱᱩᱭ ᱦᱚᱸ ᱵᱟᱝ᱾ ᱛᱮᱦᱮᱧ ᱟᱯᱮ ᱯᱮ ᱥᱟᱡᱽ ᱥᱟᱯᱲᱟᱣ ᱮᱫᱟ, ᱵᱚᱠᱟ ᱪᱚᱫᱟ ᱨᱮᱱᱟᱜ ᱯᱚᱨᱤᱪᱚᱭ ᱯᱮ ᱩᱫᱩᱜ ᱮᱫᱟ᱾ ᱵᱷᱩᱥ ᱴᱩᱰᱩ ᱟᱞᱮᱭᱟᱜ ᱠᱟᱛᱷᱟ ᱜᱟᱞᱢᱟᱨᱟᱣ ᱛᱮ ᱱᱮᱣᱛᱟ ᱵᱟᱨᱛᱮ ᱠᱟᱛᱮ ᱞᱮ ᱟᱹᱜᱩ ᱟᱠᱟᱫᱮᱭᱟ, ᱟᱯᱮ ᱯᱮ ᱥᱟᱯᱲᱟᱣ ᱮᱫᱟ ᱡᱩᱛᱟᱹ ᱢᱟᱞᱟ᱾ ᱜᱚᱜᱚ ᱛᱮᱠᱚ ᱱᱚᱝᱠᱟᱱᱟᱜ ᱠᱟᱛᱷᱟ ᱜᱟᱞᱢᱟᱨᱟᱣ ᱟᱞᱚᱯᱮ ᱨᱤᱠᱟᱹᱭ ᱛᱟᱵᱚᱱᱟ᱾ ᱥᱟᱶᱛᱟ ᱥᱚᱢᱟᱡᱽ ᱨᱮᱱᱟᱜ ᱟᱹᱨᱤ ᱪᱮᱫ ᱦᱚᱸ ᱵᱟᱝ ᱯᱮ ᱵᱟᱲᱟᱭᱟ᱾ ᱡᱚᱛᱚ ᱴᱩᱠᱩ ᱟᱞᱮ ᱞᱮ ᱜᱟᱞᱢᱟᱨᱟᱣ ᱠᱟᱛᱮ ᱞᱮ ᱥᱟᱞᱟ ᱜᱚᱴᱟ ᱠᱮᱫᱟ ᱛᱮᱦᱮᱧ, ᱚᱱᱟ ᱠᱟᱛᱷᱟ ᱨᱟᱡᱽᱱᱤᱛᱤ ᱨᱮ ᱵᱟᱝ ᱯᱮ ᱛᱟᱦᱮᱸ ᱞᱮᱱᱟ᱾ ᱱᱚᱣᱟ ᱟᱛᱳ ᱨᱮᱱ ᱵᱟᱵᱟ ᱛᱮᱠᱚ, ᱯᱟᱨᱜᱟᱱᱟ ᱥᱮ ᱵᱤᱪᱟᱹᱨᱤᱭᱟᱹ ᱥᱮ ᱥᱤᱠᱠᱷᱤᱛᱚ ᱦᱚᱲ ᱦᱮᱱᱟᱜ ᱯᱮᱭᱟ, ᱟᱞᱮᱭᱟᱜ ᱪᱮᱱᱮᱞ ᱠᱟᱛᱷᱟ ᱨᱚᱲ ᱜᱟᱞᱢᱟᱨᱟᱣ ᱵᱟᱝ ᱯᱮ ᱵᱩᱡᱽ ᱫᱟᱲᱮᱭᱟᱫᱟ᱾ ᱟᱯᱮ ᱯᱮ ᱠᱟᱛᱷᱟ ᱜᱟᱞᱢᱟᱨᱟᱣ ᱮᱫᱟ, ᱟᱞᱮ ᱫᱚ ᱵᱷᱩᱥ ᱜᱩᱰᱩ ᱢᱟᱞᱟ ᱞᱮ ᱦᱚᱨᱚᱜ ᱟᱭᱟ᱾ ᱫᱟᱫᱟ ᱛᱮᱠᱚ ᱡᱟᱦᱟᱸ ᱠᱟᱛᱷᱟ ᱠᱚ ᱨᱚᱲ ᱠᱮᱫᱟ, ᱱᱩᱠᱩ ᱜᱚᱝᱠᱮ ᱛᱮᱠᱚ, ᱵᱷᱩᱥ ᱜᱩᱰᱩ ᱫᱚ ᱟᱞᱮ ᱞᱮ ᱟᱹᱜᱩ ᱟᱠᱟᱫᱮᱭᱟ, ᱟᱞᱮ ᱢᱟᱲᱟᱝ, ᱛᱟᱨᱯᱚᱨᱮ ᱱᱩᱭ ᱫᱚ᱾ ᱟᱯᱮᱭᱟᱜ ᱢᱟᱞᱟ ᱡᱩᱛᱟᱹ ᱛᱤᱱᱟᱹᱜ ᱢᱮᱱᱟᱜᱼᱟ, ᱟᱞᱮ ᱜᱚᱝᱠᱮ ᱠᱚ ᱡᱟᱦᱟᱸ ᱛᱤᱱᱟᱹᱜ ᱥᱮ ᱟᱞᱮ ᱪᱩᱱᱤᱭᱟᱹ ᱢᱩᱱᱤᱭᱟᱹ ᱞᱮ ᱦᱮᱡ ᱟᱠᱟᱱᱟ, ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱢᱟᱹᱡᱷᱤ ᱯᱟᱨᱜᱟᱱᱟ ᱠᱚ ᱦᱮᱡ ᱟᱠᱟᱱᱟ, ᱱᱩᱠᱩ ᱠᱚ ᱥᱟᱨᱮᱡ ᱠᱟᱛᱮ ᱱᱩᱭ ᱫᱚᱵᱚᱱ ᱮᱢᱟᱦᱟᱭᱟ᱾ ᱟᱞᱮ ᱱᱚᱣᱟ ᱨᱮᱱᱟᱜ ᱰᱤᱥᱤᱥᱚᱱ ᱞᱮ ᱮᱢᱟ ᱦᱟᱯᱮ ᱠᱟᱱᱟ᱾ ᱟᱨ ᱡᱟᱦᱟᱸ ᱠᱟᱛᱷᱟ ᱜᱟᱞᱢᱟᱨᱟᱣ ᱚᱱᱤᱞ ᱪᱚᱸᱫᱽᱨᱚ ᱢᱟᱱᱰᱤ ᱥᱤᱠᱷᱟᱣᱮᱫ ᱯᱮᱭᱟᱭ ᱦᱮᱡ ᱠᱟᱛᱮ, ᱱᱩᱭᱟᱜ ᱵᱷᱩᱞ ᱢᱟᱱᱛᱟ ᱚᱠᱚᱭ ᱦᱚᱸ ᱵᱟᱯᱮ ᱵᱟᱲᱟᱭᱟ᱾ ᱱᱩᱭ ᱚᱠᱟ ᱞᱮᱠᱟ ᱠᱟᱛᱮ ᱠᱟᱹᱢᱤᱭᱮᱫᱟᱭ, ᱚᱠᱟ ᱞᱮᱠᱟ ᱠᱟᱛᱮ ᱟᱯᱮ ᱦᱮᱡ ᱠᱟᱛᱮ ᱞᱮᱠᱷᱟ ᱯᱚᱲᱟ ᱥᱮ ᱥᱤᱠᱷᱱᱟᱹᱛ ᱮ ᱥᱤᱠᱷᱟᱣᱮᱫ ᱯᱮᱭᱟ, ᱱᱚᱣᱟ ᱫᱚ ᱮᱠᱮᱱ ᱵᱷᱩᱞ ᱠᱟᱱᱟ᱾ ᱚᱱᱟ ᱦᱚᱛᱮᱡ ᱛᱮ ᱤᱧ ᱜᱟᱨᱡᱟᱣ ᱠᱟᱛᱮᱧ ᱞᱟᱹᱭᱟ, ᱟᱯᱮ ᱟᱞᱮ ᱟᱛᱳ ᱵᱟᱸᱠᱩᱲᱤ ᱪᱟᱞᱟᱜ ᱯᱮ, ᱚᱱᱤᱞ ᱢᱟᱱᱰᱤᱭᱟᱜ ᱠᱷᱚᱵᱨᱟ ᱠᱷᱚᱵᱚᱨ ᱦᱟᱛᱟᱣ ᱯᱮ, ᱩᱱᱤᱭᱟᱜ ᱟᱛᱳ ᱨᱮᱱᱟᱜ ᱪᱮᱫ ᱚᱵᱚᱥᱛᱟ ᱥᱮ ᱟᱛᱳ ᱚᱲᱟᱜ ᱨᱮᱱᱟᱜ ᱪᱮᱫ ᱞᱮᱠᱟ ᱯᱚᱨᱤᱪᱚᱭ ᱟᱞᱟᱯ ᱟᱞᱳᱪᱚᱱᱟ ᱵᱤᱪᱟᱨ ᱦᱮᱱᱟᱜ ᱛᱟᱭᱟ, ᱛᱤᱱᱟᱹᱜ ᱜᱟᱱ ᱵᱤᱪᱟᱨ ᱨᱮ ᱫᱩᱲᱩᱵ ᱟᱠᱟᱱᱟᱭ, ᱟᱞᱮ ᱟᱛᱳ ᱨᱮᱱ ᱦᱚᱲ ᱠᱚ ᱨᱚᱲᱟ᱾ ᱤᱧ ᱵᱤᱨᱳᱫᱷ ᱛᱮ ᱠᱟᱛᱷᱟᱧ ᱨᱚᱲ ᱮᱫᱟ ᱩᱱᱤ ᱪᱮᱛᱟᱱ ᱨᱮ, ᱤᱧ ᱜᱮ ᱡᱟᱹᱱᱤᱡ ᱵᱤᱨᱳᱫᱷᱤ ᱢᱮᱱᱟᱧᱟ᱾ ᱟᱞᱮ ᱟᱛᱳ ᱨᱮᱱ ᱢᱟᱭᱟ ᱪᱷᱮᱞᱮ ᱠᱩᱞᱤ ᱠᱚᱯᱮ ᱡᱮ ᱚᱠᱟᱴᱟᱜ ᱵᱤᱪᱟᱨ ᱨᱮ ᱫᱩᱲᱩᱵ ᱟᱠᱟᱱᱟᱭ᱾ ᱯᱩᱨᱩᱞᱤᱭᱟᱹ ᱰᱤᱥᱴᱨᱤᱠᱴ ᱨᱮᱱᱟᱜ ᱨᱚᱲᱟ᱾ ᱟᱡᱚᱫᱤᱭᱟᱹ ᱵᱩᱨᱩ ᱨᱮ ᱟᱯᱮ ᱥᱩᱱᱩᱢ ᱥᱟᱥᱟᱝ ᱚᱡᱚᱜ ᱠᱟᱛᱮ ᱚᱠᱟ ᱡᱟᱭᱜᱟ ᱨᱮᱯᱮ ᱛᱷᱟᱯᱚᱱ ᱟᱠᱟᱫᱮ, ᱢᱮᱱᱠᱷᱟᱱ ᱛᱮᱦᱮᱧ ᱫᱚ ᱩᱠᱩᱨᱤᱡ ᱫᱟᱫᱟ? ᱞᱟᱭᱚᱜ ᱠᱟᱱᱟᱭ ᱥᱟᱨᱟᱫᱤᱱ, ᱥᱟᱨᱟᱫᱤᱱᱮ ᱞᱟᱭᱚᱜ ᱠᱟᱱᱟ᱾ ᱵᱷᱩᱥ ᱜᱩᱰᱩᱭ ᱱᱮᱣᱛᱟᱭ ᱠᱟᱱᱟ, ᱚᱠᱟᱨᱮᱢ ᱧᱟᱯᱟᱢᱟ? ᱤᱧ ᱢᱮᱱᱫᱟᱭ ᱟᱡᱚᱫᱤᱭᱟᱹ ᱵᱩᱨᱩ ᱨᱮ ᱛᱷᱟᱯᱚᱱ ᱠᱟᱛᱮ ᱢᱮᱱᱟᱧᱟ ᱟᱢ ᱥᱚᱸᱜᱮ ᱧᱟᱯᱟᱢ ᱞᱟᱹᱜᱤᱫ ᱛᱮ᱾ ᱢᱮᱱᱠᱷᱟᱱ ᱟᱯᱮ ᱡᱮᱞᱮᱧ ᱥᱮᱨᱮᱧ ᱟᱛᱳ ᱨᱮᱱ ᱛᱮᱦᱮᱧ ᱚᱱᱤᱞ ᱪᱚᱸᱫᱽᱨᱚ ᱢᱟᱱᱰᱤ ᱪᱮᱫᱟᱜ ᱵᱟᱝᱯᱮ ᱟᱹᱜᱩ ᱫᱟᱲᱮᱭᱟᱫᱮᱭᱟ? ᱟᱞᱮ ᱫᱚ ᱵᱟᱝᱞᱮ ᱢᱮᱱᱫᱟ, ᱟᱯᱮ ᱞᱮᱠᱟ ᱫᱚ ᱵᱟᱝᱞᱮ ᱠᱟᱛᱷᱟᱭᱟ᱾ ᱟᱭᱳ ᱦᱚᱲ ᱫᱚ ᱵᱟᱝᱞᱮ ᱥᱟᱯᱲᱟᱣ ᱠᱚᱣᱟ ᱡᱮ ᱚᱱᱤᱞ ᱢᱟᱱᱰᱤ ᱡᱩᱛᱟᱹ ᱵᱚᱱ ᱦᱚᱨᱚᱜ ᱟᱭᱟ ᱢᱮᱱᱛᱮ᱾ ᱵᱷᱩᱞ ᱟᱠᱟᱫᱟᱭ, ᱵᱷᱩᱞ ᱥᱤᱠᱟᱨ ᱞᱮᱠᱷᱟᱱ ᱟᱵᱚ ᱥᱟᱶᱛᱟ, ᱟᱵᱚᱣᱟᱜ ᱥᱟᱱᱛᱟᱲ ᱵᱚᱝᱥᱚ ᱨᱮᱱ ᱜᱤᱫᱟᱹᱨ ᱠᱟᱱᱟᱭ᱾ ᱱᱚᱝᱠᱟᱱᱟᱜ ᱠᱟᱛᱷᱟ ᱜᱟᱞᱢᱟᱨᱟᱣ ᱵᱟᱝ ᱵᱟᱨᱛᱟ ᱮᱢ ᱠᱟᱛᱮᱫ ᱛᱮᱦᱮᱧ ᱚᱱᱤᱞ ᱢᱟᱱᱰᱤᱭᱟᱜ ᱠᱟᱛᱷᱟ ᱛᱮ ᱟᱯᱮ ᱪᱟᱞᱟᱣ ᱠᱟᱛᱮᱫ ᱜᱚᱜᱚ ᱦᱚᱲᱮ ᱥᱤᱠᱷᱟᱣ ᱟᱠᱟᱫ ᱯᱮᱭᱟ, ᱢᱤᱫ ᱫᱤᱱ ᱦᱚᱸ ᱱᱩᱭ ᱵᱟᱝ ᱯᱮ ᱧᱮᱞ ᱧᱟᱢᱮᱭᱟ, ᱟᱯᱮ ᱟᱛᱳ ᱨᱮ ᱵᱟᱭ ᱥᱮᱴᱮᱨ ᱫᱟᱲᱮᱭᱟᱜᱼᱟ᱾ ᱪᱮᱞᱮᱧᱡᱽ ᱠᱟᱛᱮ ᱠᱟᱛᱷᱟᱧ ᱨᱚᱲ ᱫᱟᱲᱮᱭᱟᱜ ᱠᱟᱱᱟ ᱤᱧ, ᱚᱱᱤᱞ ᱢᱟᱱᱰᱤᱭᱟᱜ ᱪᱮᱫ ᱞᱮᱠᱟ ᱨᱮᱠᱚᱨᱰ ᱢᱮᱱᱟᱜ ᱛᱟᱭᱟ, ᱟᱞᱮ ᱟᱛᱳ ᱨᱮ ᱥᱮᱱ ᱠᱟᱛᱮᱫ ᱟᱯᱮ ᱩᱱᱤᱭᱟᱜ ᱡᱟᱭᱜᱟ ᱨᱮ ᱫᱩᱲᱩᱵ ᱴᱷᱟᱶ ᱵᱟᱭ ᱮᱢᱟ ᱯᱮᱭᱟ, ᱤᱧ ᱮᱢᱟ ᱯᱮᱭᱟᱧ᱾ ᱡᱮᱞᱮᱧ ᱥᱮᱨᱮᱧ ᱟᱛᱳ ᱨᱮᱱ ᱡᱟᱦᱟᱸ ᱠᱟᱛᱷᱟ ᱜᱟᱞᱢᱟᱨᱟᱣ ᱯᱮ ᱨᱚᱲ ᱮᱫᱟ, ᱱᱚᱣᱟ ᱥᱟᱶᱛᱟ ᱨᱮᱱᱟᱜ ᱡᱟᱦᱟᱸ ᱯᱮ ᱵᱚᱠᱚᱞ ᱵᱚᱰᱮᱭᱮᱫᱟ, ᱱᱚᱣᱟ ᱫᱚ ᱥᱟᱱᱟᱢ ᱢᱤᱛᱷᱭᱟ ᱜᱮᱭᱟ᱾ ᱚᱱᱤᱞ ᱢᱟᱹᱡᱷᱤᱭᱟᱜ ᱡᱟᱦᱟᱸ ᱨᱮᱠᱚᱨᱰ ᱢᱮᱱᱟᱜ ᱛᱟᱭᱟ, ᱱᱚᱣᱟ ᱨᱮᱠᱚᱨᱰ ᱠᱷᱟᱛᱟ ᱟᱹᱣᱨᱤ ᱯᱮ ᱛᱩᱞᱟᱹᱣᱟ, ᱟᱹᱣᱨᱤ ᱯᱮ ᱧᱮᱞ ᱛᱟᱭᱟ᱾ ᱱᱩᱭᱟᱜ ᱪᱮᱫ ᱞᱮᱠᱟᱱ ᱟᱪᱟᱨ ᱟᱪᱚᱨᱚᱱ, ᱪᱮᱫ ᱞᱮᱠᱟ ᱪᱚᱨᱤᱛᱨᱚ ᱢᱮᱱᱟᱜ ᱛᱟᱭᱟ᱾ ᱢᱤᱫᱴᱮᱡ ᱢᱩᱪᱟᱹᱫ ᱠᱟᱛᱷᱟ ᱨᱤᱧ ᱞᱟᱹᱭ ᱠᱟᱜ ᱠᱟᱱᱟ, ᱚᱱᱤᱞ ᱢᱟᱱᱰᱤᱭᱟᱜ ᱠᱟᱛᱷᱟ, ᱡᱟᱦᱟᱸᱭ ᱦᱚᱲ ᱥᱚᱸᱜᱮ ᱛᱮ ᱟᱞᱮᱭᱟᱜ ᱡᱟᱦᱟᱸ ᱯᱩᱨᱩᱞᱤᱭᱟᱹ ᱴᱩ ᱚᱡᱳᱫᱽᱫᱷᱟ ᱡᱟᱦᱟᱸ ᱡᱚᱲᱟ ᱜᱟᱰᱟ ᱢᱮᱱᱛᱮ ᱢᱮᱱᱟᱜᱼᱟ, ᱵᱟᱝᱞᱤᱧ ᱢᱮᱱ ᱞᱮᱫᱟ ᱮᱱᱟᱝ, ᱱᱚᱣᱟ ᱜᱟᱰᱟ ᱨᱮ ᱡᱟᱦᱟᱸᱭ ᱜᱚᱢᱠᱮ ᱫᱚ ᱥᱟᱜᱚᱨ ᱢᱩᱨᱢᱩ, ᱩᱱᱤᱭᱟᱜ ᱴᱟᱠᱟ ᱯᱚᱭᱥᱟ ᱛᱮ ᱚᱯᱷᱤᱥ ᱟᱫᱟᱞᱚᱛᱮ ᱫᱟᱬᱟ ᱟᱠᱟᱫᱟ, ᱱᱚᱝᱠᱟᱱ ᱪᱚᱨᱤᱛᱨᱚ ᱦᱚᱲ ᱠᱟᱱᱟᱭ᱾ ᱩᱱᱤ ᱟᱞᱮᱭᱟᱜ ᱠᱟᱛᱷᱟ ᱜᱟᱞᱢᱟᱨᱟᱣ ᱜᱟᱶᱛᱟ ᱯᱟᱦᱴᱟ ᱥᱮᱫ ᱠᱷᱚᱱ ᱞᱮ ᱢᱮᱛᱟ ᱦᱟᱫᱮ ᱛᱟᱦᱮᱸ ᱥᱮ ᱟᱹᱛᱩ ᱨᱮᱱᱟᱜ ᱯᱟᱦᱴᱟ ᱥᱮᱫ ᱠᱷᱚᱱ ᱞᱮ ᱢᱮᱛᱟ ᱦᱟᱫᱮ ᱛᱟᱦᱮᱱᱟ, ᱩᱱᱤᱭᱟᱜ ᱴᱟᱠᱟ ᱯᱚᱭᱥᱟ ᱛᱤᱱᱟᱹᱜ ᱠᱷᱚᱨᱚᱪ ᱟᱠᱟᱱᱟ, ᱱᱚᱣᱟ ᱨᱮᱱᱟᱜ ᱟᱞᱮ ᱴᱷᱮᱱ ᱰᱚᱠᱩᱢᱮᱱᱴ ᱥᱮ ᱟᱞᱮᱭᱟᱜ ᱦᱤᱥᱟᱹᱵ ᱮᱢ ᱫᱮᱠᱷᱟᱣ ᱟᱞᱮᱭᱟ᱾ ᱟᱞᱮ ᱴᱷᱤᱠᱟᱹᱫᱟᱨ ᱞᱮ ᱫᱟᱹᱵᱤᱭᱟᱫᱮ ᱛᱟᱦᱮᱸᱫ 1 ᱞᱟᱠᱷ ᱴᱟᱠᱟᱢ ᱮᱢᱚᱜᱼᱟ, 1 ᱞᱟᱠᱷ ᱴᱟᱠᱟ ᱡᱟᱹᱱᱤᱡ ᱚᱱᱤᱞ ᱢᱟᱱᱰᱤ ᱧᱟᱢ ᱟᱠᱟᱫ ᱟᱭᱠᱟᱹᱛᱮ ᱛᱮᱦᱮᱧ ᱢᱟᱨᱟᱝ ᱦᱚᱲᱮ ᱵᱮᱱᱟᱣ ᱟᱠᱟᱱᱟ, ᱤᱧ ᱫᱚ ᱱᱚᱣᱟ ᱠᱟᱛᱷᱟᱧ ᱢᱮᱱᱟ᱾ ᱩᱱᱤ ᱜᱚᱢᱠᱮ ᱞᱮ ᱢᱮᱛᱟ ᱦᱟᱫᱮ ᱛᱟᱦᱮᱱᱟ, ᱚᱱᱤᱞ ᱢᱟᱱᱰᱤ, ᱟᱢ ᱱᱩᱭ ᱨᱮᱱ ᱯᱚᱨᱤᱵᱟᱨ, ᱟᱢ ᱛᱟᱦᱮᱱ ᱢᱮ, ᱡᱚᱵ ᱣᱟᱨᱠᱟᱨ ᱥᱮ ᱪᱤᱞᱤ ᱠᱚ ᱢᱮᱛᱟ ᱠᱚᱣᱟ, ᱫᱟᱫᱟ ᱛᱟᱠᱚ ᱵᱟᱹᱧ ᱵᱟᱲᱟᱭᱟ, ᱦᱟᱡᱽᱨᱤ ᱠᱚᱣᱟᱭ, ᱱᱩᱭ ᱜᱮ ᱯᱮᱢᱮᱱᱴ ᱠᱷᱟᱛᱟᱭ ᱵᱮᱱᱟᱣ ᱛᱟᱠᱚᱣᱟ, ᱚᱠᱚᱭ ᱠᱚᱠᱚ ᱠᱟᱹᱢᱤᱭᱮᱫᱟ ᱵᱟᱝ ᱠᱚ ᱠᱟᱹᱢᱤᱭᱮᱫᱟ᱾ ᱢᱮᱛᱟ ᱦᱟᱫᱮ ᱛᱟᱦᱮᱱᱟᱹᱧ, ᱤᱧ ᱢᱮᱛᱟ ᱦᱟᱫᱮ ᱛᱟᱦᱮᱱᱟᱹᱧ, ᱩᱱᱤ ᱟᱢ ᱩᱱᱤᱭᱟᱜ ᱚᱲᱟᱜ ᱨᱮᱱ ᱢᱤᱫ ᱦᱚᱲ ᱦᱟᱡᱽᱨᱤᱢ ᱨᱟᱠᱟᱵ ᱛᱟᱭᱟ᱾ ᱩᱯᱚᱨᱚᱱᱛᱚ ᱴᱷᱤᱠᱟᱹᱫᱟᱨ ᱴᱟᱠᱟ ᱯᱚᱭᱥᱟᱭ ᱮᱢ ᱞᱮᱠᱷᱟᱱ 30,000, 40,000 ᱴᱟᱠᱟ ᱡᱟᱦᱟᱸᱭ ᱮᱢ ᱟᱠᱟᱫᱟ, ᱥᱮ 10,000 ᱥᱮ 5,000, 2,000 ᱴᱟᱠᱟᱭ ᱮᱢ ᱟᱠᱟᱫᱟ, ᱱᱚᱣᱟ ᱨᱮᱱᱟᱜ ᱚᱨᱫᱷᱮᱠ ᱴᱟᱠᱟ ᱵᱚᱱ ᱨᱩᱣᱟᱹᱲᱟᱭᱟ, ᱢᱮᱱᱠᱷᱟᱱ ᱱᱤᱛ ᱨᱮᱦᱚᱸ ᱟᱞᱮ ᱥᱚᱸᱜᱮ ᱫᱩᱲᱩᱵ ᱯᱟᱱᱛᱮ ᱨᱮ ᱩᱱᱤ ᱦᱤᱥᱟᱹᱵ ᱱᱤᱠᱟᱥ ᱨᱮ ᱵᱟᱹᱱᱩᱭᱟ᱾ ᱟᱨ ᱱᱩᱭᱟᱜ ᱠᱟᱛᱷᱟ ᱜᱟᱞᱢᱟᱨᱟᱣ ᱛᱮ ᱟᱯᱮ ᱯᱮ ᱪᱟᱞᱟᱜ ᱠᱟᱱᱟ, ᱱᱚᱣᱟ ᱡᱮᱞᱮᱧ ᱥᱮᱨᱮᱧ ᱟᱛᱳ ᱨᱮᱫᱚ ᱧᱩᱛᱟᱹᱛ ᱜᱮᱯᱮ ᱛᱟᱦᱮᱱᱟ ᱡᱩᱫᱤ ᱩᱱᱤᱭᱟᱜ ᱠᱟᱛᱷᱟ ᱜᱟᱞᱢᱟᱨᱟᱣ ᱛᱮᱯᱮ ᱛᱟᱦᱮᱱᱟ᱾ ᱱᱚᱣᱟ ᱠᱟᱛᱷᱟᱧ ᱞᱟᱹᱭ ᱦᱚᱴᱚ ᱟᱯᱮ ᱠᱟᱱᱟ᱾ ᱟᱞᱮ ᱦᱚᱸ ᱵᱟᱝᱞᱮ ᱦᱤᱡᱩᱜᱼᱟ, ᱢᱤᱰᱤᱭᱟ ᱵᱟᱝ ᱠᱚ ᱦᱤᱡᱩᱜᱼᱟ᱾ ᱱᱚᱣᱟ ᱠᱟᱛᱷᱟ ᱞᱟᱹᱭ ᱜᱟᱞᱢᱟᱨᱟᱣ ᱠᱟᱛᱮ ᱜᱮ ᱢᱟ ᱟᱫᱚ ᱚᱱᱤᱞ ᱢᱟᱱᱰᱤᱭᱟᱜ ᱠᱟᱛᱷᱟ ᱛᱮ ᱪᱟᱞᱟᱜ ᱯᱮ, ᱧᱩᱛᱟᱹᱛ ᱰᱟᱦᱟᱨ ᱨᱮ ᱰᱟᱦᱨᱟᱣ ᱯᱮᱭᱟᱭ᱾ ᱱᱩᱭ ᱱᱚᱝᱠᱟ ᱦᱚᱸ ᱯᱮᱨᱤᱪᱤᱴᱤ ᱠᱚᱨᱟᱣ ᱟᱠᱟᱫᱟᱭ᱾ ᱟᱞᱮ ᱟᱛᱳ ᱨᱮᱱ ᱜᱤᱫᱟᱹᱨ ᱠᱚ, RMP ᱨᱮᱱ ᱢᱤᱫᱴᱤᱡ ᱢᱟᱹᱞᱤᱠᱮ ᱛᱟᱦᱮᱸ ᱞᱮᱱᱟᱭ, ᱞᱟᱹᱭ ᱥᱚᱫᱚᱨ ᱟᱯᱮ ᱠᱟᱱᱟ᱾ RMP ᱨᱮᱱ ᱢᱟᱹᱞᱤᱠ ᱛᱟᱦᱮᱸ ᱠᱟᱛᱮ ᱠᱩᱥᱲᱟᱹ ᱟᱹᱛᱩ ᱯᱞᱟᱥ ᱵᱟᱸᱠᱩᱰᱤ ᱟᱹᱛᱩ ᱨᱮᱱ 7000 ᱠᱟᱛᱮ ᱴᱟᱠᱟᱭ ᱞᱩᱴᱩᱡ ᱟᱠᱟᱫ ᱠᱚᱣᱟ, ᱢᱮᱱᱠᱷᱟᱱ ᱚᱱᱟ ᱨᱮᱱᱟᱜ ᱰᱚᱠᱩᱢᱮᱱᱴᱥ ᱱᱤᱛ ᱨᱮᱦᱚᱸ ᱵᱟᱭ ᱮᱢ ᱫᱟᱲᱮ ᱟᱠᱟᱫᱟ᱾ ᱱᱚᱝᱠᱟᱱ ᱦᱚᱲ ᱠᱟᱱᱟᱭ᱾ ᱢᱟ ᱮᱱᱠᱷᱟᱱ ᱵᱮᱥᱤ ᱵᱟᱝ ᱪᱚᱨᱪᱟ ᱠᱟᱛᱮ, ᱟᱨᱦᱚᱸ ᱜᱟᱹᱠᱷᱩᱲᱤᱭᱟᱹ ᱠᱚ ᱢᱮᱱᱟᱜ ᱠᱚᱣᱟ, ᱤᱧ ᱜᱮ ᱱᱚᱰᱮ ᱢᱮᱱ ᱠᱟᱛᱮ ᱟᱯᱮ ᱴᱷᱮᱱ ᱡᱚᱦᱟᱨ ᱢᱮᱱ ᱠᱟᱛᱮᱧ ᱢᱩᱪᱟᱹᱫ ᱠᱮᱫᱟ᱾ ᱫᱟᱫᱟ ᱛᱟᱠᱚ, ᱢᱟ ᱮᱱᱠᱷᱟᱱ ᱚᱱᱟ ᱡᱚᱦᱟᱨ᱾ ᱞᱮᱠᱟᱛᱮ ᱛᱮᱦᱮᱧ ᱟᱞᱮ ᱵᱟᱨᱮ ᱵᱟᱨᱮ ᱱᱚᱣᱟ ᱠᱟᱛᱷᱟ ᱜᱮ ᱢᱩᱪᱟᱹᱫ ᱫᱷᱟᱹᱵᱤᱡ ᱤᱧ ᱢᱮᱱ ᱛᱟᱵᱚᱱᱟ ᱡᱮ ᱛᱮᱦᱮᱧ ᱵᱟᱜᱽᱢᱩᱱᱰᱤ ᱢᱩᱞᱩᱠ ᱨᱮᱱᱟᱜ ᱫᱟᱭᱤᱛᱛᱚ ᱨᱮ ᱤᱧ ᱫᱤᱥᱚᱢ ᱦᱚᱲ ᱠᱚ ᱥᱮ ᱢᱩᱞᱩᱠ ᱨᱮᱱ ᱦᱚᱲ ᱠᱚ ᱵᱟᱪᱷᱟᱣ ᱟᱠᱟᱫᱤᱧᱟ᱾ ᱟᱨ ᱵᱟᱪᱷᱟᱣ ᱠᱟᱛᱮᱫ ᱛᱮᱦᱮᱧ ᱱᱚᱣᱟ ᱟᱵᱚᱣᱟᱜ ᱥᱟᱶᱛᱟ ᱤᱫᱤ ᱠᱟᱛᱮ ᱡᱟᱦᱟᱸ ᱡᱟᱦᱟᱸ ᱠᱟᱹᱢᱤ ᱨᱮᱱᱟᱜ ᱫᱚᱨᱠᱟᱨ, ᱡᱟᱦᱟᱸ ᱠᱚᱨᱮ ᱜᱚᱲᱚ ᱥᱚᱯᱚᱦᱚᱫ ᱮᱢ ᱞᱮᱠᱟᱱ ᱫᱚᱨᱠᱟᱨ, ᱚᱸᱰᱮ ᱜᱚᱲᱚ ᱥᱚᱯᱚᱦᱚᱫ ᱥᱚᱢᱚᱭ ᱮᱢ ᱠᱟᱛᱮᱫ ᱦᱩᱭᱩᱜ ᱠᱟᱱᱟ᱾ ᱢᱮᱱᱠᱷᱟᱱ ᱛᱮᱦᱮᱧ ᱟᱯᱮ ᱴᱷᱮᱱ ᱤᱧᱟᱹᱜ ᱱᱮᱦᱚᱨ ᱥᱮ ᱤᱧ ᱥᱮ ᱱᱚᱣᱟ ᱫᱤᱥᱚᱢ ᱦᱚᱲ ᱡᱚᱛᱚ ᱢᱚᱦᱚᱞ ᱛᱚᱨᱚᱯ ᱠᱷᱚᱱᱟᱜ ᱜᱮ ᱠᱚ ᱦᱮᱡ ᱟᱠᱟᱱᱟ, ᱥᱟᱱᱟᱢ ᱦᱚᱲ ᱟᱯᱮ ᱴᱷᱮᱱ ᱞᱮ ᱱᱮᱦᱚᱨᱚᱜ ᱠᱟᱱᱟ ᱠᱤ ᱱᱚᱣᱟ ᱟᱵᱚᱣᱟᱜ ᱱᱚᱣᱟ ᱠᱚᱢ ᱵᱮᱥᱤ ᱵᱩᱡᱷᱟ ᱯᱚᱲᱟ ᱫᱚ ᱥᱚᱝᱥᱳᱫᱷᱚᱱ ᱨᱮᱱᱟᱜ ᱢᱤᱫᱴᱟᱝ ᱵᱚᱱ ᱵᱮᱵᱚᱥᱛᱷᱟᱭ ᱢᱟ᱾ ᱟᱨ ᱱᱤᱛᱚᱝ ᱡᱚ ᱵᱤᱞᱤ ᱦᱤᱡᱩᱜ ᱠᱟᱱᱟ, ᱱᱚᱣᱟ ᱡᱚ ᱵᱤᱞᱤ ᱴᱷᱤᱠ ᱴᱷᱟᱠ ᱵᱷᱟᱵᱽᱛᱮ ᱟᱵᱚᱨᱮᱱ ᱜᱤᱫᱟᱹᱨ ᱯᱤᱫᱟᱹᱨ ᱴᱷᱮᱱ ᱵᱚᱱ ᱵᱮᱵᱚᱦᱟᱨ ᱢᱟ᱾ ᱱᱚᱣᱟ ᱴᱩᱠᱩ ᱞᱟᱹᱭ ᱠᱟᱛᱮᱫ ᱜᱮ ᱛᱮᱦᱮᱧ ᱢᱚᱦᱚᱞ ᱛᱚᱨᱚᱯ ᱥᱮᱫ ᱠᱷᱚᱱᱟᱜ ᱥᱮ ᱟᱡᱚᱫᱤᱭᱟᱹ ᱵᱩᱨᱩ ᱛᱚᱨᱚᱯ ᱥᱮᱫ ᱠᱷᱚᱱᱟᱜ ᱤᱧ ᱥᱟᱱᱟᱢ ᱦᱚᱲ ᱴᱷᱮᱱ ᱞᱟᱹᱭ ᱠᱟᱛᱮᱫ, ᱥᱟᱱᱟᱢ ᱦᱚᱲ ᱴᱷᱮᱱ ᱤᱠᱟᱹᱧ ᱠᱷᱚᱡᱚᱜ ᱠᱟᱱᱟ, ᱡᱩᱫᱤ ᱡᱟᱦᱟᱸ ᱠᱚᱨᱮ ᱮᱛᱚᱢ ᱠᱚᱸᱭᱮ ᱡᱟᱦᱟᱸᱭᱟᱜ ᱢᱚᱱᱮᱨᱮ ᱡᱩᱫᱤ ᱟᱜᱷᱟᱛ ᱧᱩᱨ ᱟᱠᱟᱱᱟ ᱠᱷᱟᱱ ᱤᱠᱟᱹ ᱯᱮ ᱮᱢᱟᱹᱧᱟ᱾ ᱚᱱᱟ ᱥᱟᱶᱛᱮ ᱛᱮᱦᱮᱧ ᱡᱟᱦᱟᱸ ᱛᱤᱱᱟᱹᱜ ᱵᱚᱱ ᱥᱮᱴᱮᱨ ᱟᱠᱟᱱᱟ, ᱡᱚᱛᱚ ᱦᱚᱲᱟᱜ ᱜᱮ ᱠᱚᱢ ᱵᱮᱥᱤ ᱠᱟᱹᱢᱤ ᱠᱟᱹᱥᱱᱤ ᱢᱮᱱᱟᱜ ᱜᱮᱛᱟᱵᱚᱱᱟ᱾ ᱱᱩᱱᱟᱹᱜ ᱦᱚᱲ ᱵᱚᱱ ᱥᱮᱴᱮᱨ ᱟᱠᱟᱱᱟ, ᱡᱩᱫᱤ 100 ᱴᱟᱠᱟ ᱠᱟᱛᱮᱫ ᱜᱮ ᱟᱵᱚᱣᱟᱜ ᱢᱚᱡᱩᱨᱤ ᱦᱩᱭᱩᱜᱼᱟ ᱠᱷᱟᱱ, ᱱᱩᱱᱟᱹᱜ ᱦᱚᱲᱟᱜ ᱟᱹᱰᱤᱜᱟᱱ ᱢᱚᱡᱩᱨᱤ ᱟᱵᱚ ᱜᱤᱰᱤ ᱦᱚᱴᱚ ᱠᱟᱛᱮᱫ ᱥᱮ ᱞᱚᱥ ᱮᱢ ᱠᱟᱛᱮᱫ ᱛᱮᱦᱮᱧ ᱱᱚᱰᱮ ᱵᱚᱱ ᱥᱮᱴᱮᱨ ᱟᱠᱟᱱᱟ᱾ ᱥᱟᱶᱛᱮ ᱱᱚᱰᱮ ᱦᱤᱡᱩᱜ ᱞᱟᱹᱜᱤᱫ ᱡᱟᱦᱟᱸ ᱥᱩᱱᱩᱢ ᱠᱷᱚᱨᱚᱪ ᱦᱩᱭ ᱟᱠᱟᱱᱟ, ᱱᱚᱣᱟ ᱥᱩᱱᱩᱢ ᱠᱷᱚᱨᱚᱪ ᱦᱚᱸ ᱯᱨᱚᱛᱛᱮᱠᱴᱟ ᱜᱟᱹᱰᱤ ᱨᱮ ᱠᱚᱢ ᱠᱚᱨᱮ 250 ᱴᱟᱠᱟ ᱠᱟᱛᱮᱫ ᱨᱮᱱᱟᱜ ᱥᱩᱱᱩᱢ ᱵᱚᱞᱚ ᱟᱠᱟᱱᱟ᱾ ᱠᱷᱟᱱ ᱱᱚᱜᱼᱚᱭ ᱡᱮ ᱱᱩᱱᱟᱹᱜ ᱜᱟᱱ ᱞᱚᱥ ᱮᱢ ᱠᱟᱛᱮᱫ ᱛᱮᱦᱮᱧ ᱱᱚᱰᱮᱱᱟᱜ ᱡᱟᱦᱟᱸ ᱠᱚᱱᱴᱨᱳᱵᱷᱟᱨᱥᱤ ᱥᱮ ᱱᱚᱰᱮᱱᱟᱜ ᱵᱷᱟᱹᱞᱟᱹᱭ ᱠᱟᱹᱢᱤ ᱦᱩᱭᱩᱜ ᱠᱟᱱᱟ, ᱱᱚᱣᱟ ᱵᱷᱟᱹᱞᱟᱹᱭ ᱠᱟᱹᱢᱤ ᱪᱮᱛᱟᱱ ᱨᱮ ᱡᱟᱦᱟᱸ ᱠᱚ ᱟᱵᱚᱣᱟᱜ ᱩᱥᱟᱹᱫ ᱟᱹᱲᱤᱥ ᱛᱮᱭᱟᱨᱚᱜ ᱠᱟᱱᱟ, ᱱᱚᱣᱟ ᱩᱥᱟᱹᱫ ᱟᱹᱲᱤᱥ ᱱᱟᱯᱟᱭᱚᱜ ᱢᱟ, ᱱᱚᱣᱟ ᱪᱤᱱᱛᱟᱹ ᱵᱷᱟᱵᱽᱱᱟ ᱠᱟᱛᱮᱫ, ᱱᱚᱣᱟ ᱩᱭᱦᱟᱹᱨ ᱠᱟᱛᱮᱫ ᱜᱮ ᱱᱩᱱᱟᱹᱜ ᱦᱚᱲ ᱟᱯᱱᱟᱨᱟᱜ ᱱᱩᱱᱟᱹᱜ ᱞᱚᱥ ᱮᱢ ᱠᱟᱛᱮᱫ, ᱠᱷᱚᱛᱤ ᱠᱟᱛᱮᱫ ᱛᱮᱦᱮᱧ ᱱᱚᱣᱟ ᱤᱛᱩᱱ ᱟᱥᱲᱟ ᱨᱮᱵᱚᱱ ᱥᱮᱴᱮᱨ ᱟᱠᱟᱱᱟ᱾ ᱟᱨ ᱱᱚᱣᱟ ᱤᱛᱩᱱ ᱟᱥᱲᱟ ᱟᱜᱟᱢᱤ ᱫᱤᱱ ᱨᱮ ᱱᱟᱯᱟᱭ ᱠᱚᱱᱛᱮ ᱪᱟᱞᱟᱜ ᱢᱟ, ᱱᱚᱣᱟ ᱞᱟᱹᱜᱤᱫ ᱛᱮ ᱡᱟᱦᱟᱸᱭ ᱠᱚ ᱥᱩᱵᱩᱫᱽᱫᱷᱤ ᱪᱤᱱᱛᱟᱹ ᱵᱷᱟᱵᱽᱱᱟ ᱦᱚᱲ ᱢᱮᱱᱟᱜ ᱠᱚ ᱛᱟᱵᱚᱱᱟ, ᱩᱱᱠᱩ ᱦᱚᱸ ᱟᱠᱚᱣᱟᱜ ᱪᱤᱱᱛᱟᱹ ᱵᱷᱟᱵᱽᱱᱟ ᱛᱮ ᱡᱟᱦᱟᱸ ᱛᱤᱱᱟᱹᱜ ᱜᱮ ᱜᱚᱲᱚ ᱠᱚ ᱮᱢ ᱫᱟᱲᱮᱭᱟᱜ, ᱱᱚᱣᱟ ᱜᱚᱲᱚ ᱠᱚᱵᱚᱱ ᱦᱟᱛᱟᱣ ᱫᱟᱲᱮᱭᱟᱜ ᱢᱟ᱾ ᱟᱨ ᱢᱤᱫᱴᱮᱱ ᱠᱟᱛᱷᱟ ᱢᱩᱪᱟᱹᱫ ᱨᱮ ᱠᱟᱹᱴᱤᱡ ᱤᱧ ᱞᱟᱹᱭ ᱛᱟᱵᱚᱱᱟ, ᱵᱟᱦᱨᱮ ᱫᱤᱥᱚᱢ ᱡᱟᱦᱟᱸᱭ ᱫᱚ ᱩᱱᱱᱚᱛᱚ ᱫᱤᱥᱚᱢ ᱵᱚᱱ ᱢᱮᱛᱟᱜ ᱠᱟᱱᱟ, ᱟᱢᱮᱨᱤᱠᱟ, ᱯᱷᱨᱟᱱᱥ, ᱞᱚᱱᱰᱚᱱ, ᱱᱚᱣᱟ ᱠᱚᱨᱮᱱᱟᱜ ᱡᱟᱦᱟᱸ ᱚᱵᱚᱥᱛᱷᱟ, ᱩᱱᱠᱩᱣᱟᱜ ᱪᱤᱱᱛᱟᱹ ᱵᱷᱟᱵᱽᱱᱟ ᱫᱚ ᱱᱚᱝᱠᱟᱱ ᱛᱟᱠᱚᱣᱟ, ᱯᱚᱭᱥᱟ ᱦᱚᱸ ᱢᱮᱱᱟᱜ ᱜᱮᱛᱟ ᱠᱚᱣᱟ᱾ ᱩᱱᱠᱩ ᱡᱟᱦᱟᱸᱭ ᱜᱤᱫᱽᱨᱟᱹ ᱥᱠᱩᱞ ᱠᱚ ᱪᱟᱞᱟᱜᱼᱟ, ᱩᱱᱠᱩ ᱥᱠᱩᱞ ᱜᱤᱫᱽᱨᱟᱹ ᱪᱟᱸᱫᱚ ᱨᱮ ᱢᱤᱫ ᱫᱤᱱ ᱨᱮᱱᱟᱜ ᱴᱤᱯᱷᱤᱱ ᱠᱷᱚᱨᱚᱪ ᱵᱷᱟᱨᱚᱛ, ᱢᱟᱱᱮ ᱫᱤᱥᱚᱢ ᱞᱟᱹᱜᱤᱫ ᱠᱚ ᱡᱚᱢᱟᱭᱟ᱾ ᱟᱨ ᱚᱱᱮ ᱚᱱᱟ ᱠᱚ ᱯᱚᱭᱥᱟ ᱛᱮ ᱛᱮᱦᱮᱧ ᱟᱵᱚ ᱵᱷᱟᱨᱚᱛ ᱫᱤᱥᱚᱢ ᱨᱮᱱᱟᱜ ᱡᱟᱦᱟᱸ ᱡᱟᱦᱟᱸ ᱫᱤᱥᱚᱢ ᱠᱚ ᱠᱟᱹᱴᱤᱡ ᱫᱩᱨᱵᱚᱞ ᱫᱤᱥᱚᱢ ᱢᱮᱱᱟᱜᱼᱟ, ᱚᱱᱟ ᱫᱤᱥᱚᱢ ᱠᱚᱨᱮ ᱩᱱᱠᱩ ᱜᱚᱲᱚ ᱠᱚ ᱮᱢ ᱮᱫᱟ ᱚᱱᱟ ᱯᱚᱭᱥᱟ ᱛᱮ᱾ ᱛᱚ ᱩᱱᱠᱩ ᱡᱚᱠᱷᱚᱱ ᱩᱱᱟᱹᱜ ᱢᱟᱨᱟᱝ ᱠᱚ ᱠᱟᱹᱢᱤ ᱫᱟᱲᱮᱭᱟᱜ ᱠᱟᱱᱟ, ᱩᱱᱠᱩᱣᱟᱜ ᱫᱚ ᱟᱫᱚ ᱱᱚᱰᱮ ᱠᱷᱚᱱᱟᱜ ᱠᱤ ᱡᱟᱦᱟᱱᱟᱜ ᱯᱨᱚᱯᱷᱤᱴ ᱪᱟᱞᱟᱜ ᱠᱟᱱᱟ? ᱵᱟᱝ ᱪᱟᱞᱟᱜ ᱠᱟᱱᱟ᱾ ᱢᱮᱱᱠᱷᱟᱱ ᱩᱱᱠᱩᱣᱟᱜ ᱱᱚᱣᱟ ᱜᱮ ᱯᱨᱚᱯᱷᱤᱴ ᱠᱤ ᱟᱞᱮ ᱫᱤᱥᱚᱢ ᱦᱚᱲ ᱞᱟᱹᱜᱤᱫ ᱞᱮ ᱠᱟᱹᱢᱤ ᱠᱟᱱᱟ᱾ ᱛᱚ ᱛᱟᱦᱞᱮ ᱱᱤᱱᱟᱹᱜ ᱜᱟᱱ ᱪᱤᱱᱛᱟᱹ ᱵᱷᱟᱵᱽᱱᱟ ᱠᱟᱛᱮ ᱩᱱᱠᱩ ᱡᱩᱫᱤ ᱱᱚᱣᱟ ᱫᱤᱥᱚᱢ ᱞᱟᱹᱜᱤᱫ ᱴᱟᱠᱟ ᱯᱚᱭᱥᱟ ᱠᱚ ᱮᱢ ᱫᱟᱲᱮᱭᱟᱜᱼᱟ, ᱛᱮᱦᱮᱧ ᱟᱵᱚ ᱪᱤᱱᱛᱟᱹ ᱵᱷᱟᱵᱽᱱᱟ ᱦᱩᱭᱩᱜ ᱛᱟᱵᱚᱱᱟ ᱠᱤ ᱟᱵᱚ ᱪᱤᱠᱟᱹ ᱠᱟᱛᱮ ᱟᱵᱚᱣᱟᱜ ᱥᱟᱶᱛᱟ ᱥᱚᱢᱟᱡᱽ ᱵᱚᱱ ᱞᱟᱦᱟ ᱤᱫᱤ ᱫᱟᱲᱮᱭᱟᱜᱼᱟ᱾ ᱱᱚᱣᱟ ᱞᱟᱹᱜᱤᱫ ᱡᱩᱫᱤ ᱟᱵᱚᱣᱟᱜ 200 ᱴᱟᱠᱟ, 500 ᱴᱟᱠᱟ, 100 ᱴᱟᱠᱟ ᱥᱮ ᱢᱤᱫ ᱫᱤᱱ ᱥᱮ ᱵᱟᱨ ᱫᱤᱱ ᱥᱮ ᱢᱚᱬᱮ ᱫᱤᱱ ᱟᱵᱚᱣᱟᱜ ᱡᱩᱫᱤ ᱠᱷᱚᱛᱤ ᱦᱩᱭᱩᱜᱼᱟ, ᱮᱱᱛᱮ ᱨᱮᱦᱚᱸ ᱱᱚᱣᱟ ᱠᱟᱹᱢᱤ ᱨᱮ ᱟᱵᱚ ᱜᱚᱲᱚ ᱮᱢ ᱨᱮᱱᱟᱜ ᱫᱚᱨᱠᱟᱨ ᱢᱮᱱᱛᱤᱧ ᱢᱚᱱᱮᱭᱮᱫ ᱛᱟᱵᱚᱱᱟ᱾ ᱟᱨ ᱫᱚ ᱡᱟᱭᱦᱳᱠ, ᱵᱟᱹᱲᱛᱤ ᱠᱟᱛᱷᱟ ᱵᱟᱹᱧ ᱨᱚᱲ ᱛᱟᱵᱚᱱᱟ᱾ ᱱᱤᱭᱟᱹ ᱠᱟᱛᱷᱟ ᱞᱟᱹᱭ ᱠᱟᱛᱮᱫ ᱜᱮ ᱛᱮᱦᱮᱧᱟᱜ ᱟᱠᱷᱲᱟ ᱨᱮ ᱥᱮᱴᱮᱨ ᱟᱠᱟᱱ ᱢᱟᱨᱟᱝ ᱠᱚᱫᱚ ᱥᱟᱱᱟᱢ ᱤᱧ ᱛᱚᱨᱚᱯ ᱥᱮᱫ ᱠᱷᱚᱱᱟᱜ ᱡᱚᱦᱟᱨ ᱟᱨ ᱫᱩᱞᱟᱹᱲ ᱥᱟᱨᱦᱟᱣ ᱮᱢ ᱠᱟᱛᱮᱫ ᱤᱧ ᱢᱩᱪᱟᱹᱫ ᱠᱮᱫ ᱛᱟᱵᱚᱱᱟ᱾ ᱡᱚᱦᱟᱨ ᱜᱮ᱾